ᱪᱮᱫ ᱮᱢ ᱞᱟᱹᱭᱮᱜᱼᱟ, ᱠᱷᱚᱠᱚ ᱠᱷᱚᱠᱚᱭᱮᱜᱼᱟᱭ᱾ ᱟᱫᱚ ᱟᱢ ᱦᱚᱸ ᱚᱱᱠᱟ ᱜᱮᱢ ᱠᱩᱞᱤᱧ ᱠᱟᱱ ᱫᱚ᱾ ᱭᱟ, ᱤᱧᱤᱧ ᱵᱷᱟᱹᱵᱤ ᱠᱮᱜᱼᱟ ᱯᱟᱞᱮ ᱦᱟᱸᱜ ᱵᱩᱡᱷᱟᱹᱣ ᱧᱟᱢᱟᱢ ᱯᱟᱞᱮ᱾ ᱟᱢ ᱟᱫᱚ ᱡᱟᱦᱟᱸ ᱞᱮᱠᱟᱢ ᱚᱱᱠᱟ ᱜᱮ ᱟᱢ ᱦᱚᱸ ᱛᱮᱞᱟᱢ ᱮᱢᱟᱹᱧ ᱠᱟᱱᱟ᱾ ᱟᱢ ᱡᱟᱦᱟᱸ ᱞᱮᱠᱟᱢ ᱠᱩᱞᱤ ᱠᱟᱱᱟ, ᱤᱧ ᱦᱚᱸ ᱚᱱᱠᱟ ᱜᱤᱧ ᱮᱢᱟᱜ ᱠᱟᱱᱟ᱾ ᱟᱫᱚ ᱫᱤᱱ ᱥᱟᱨᱟ ᱤᱱᱠᱟᱹ ᱨᱮᱜᱮ ᱞᱟᱝ ᱛᱟᱦᱮᱸ ᱜᱚᱫᱚᱜᱼᱟ᱾ ᱟᱫᱚ ᱡᱤᱱᱤᱥᱴᱟᱜ ᱢᱟ ᱟᱢ ᱦᱚᱸ ᱵᱟᱢ ᱠᱩᱞᱤ ᱫᱟᱲᱮᱭᱟᱹᱧ ᱠᱟᱱᱟ ᱵᱮᱥ ᱴᱷᱤᱠ ᱛᱮ, ᱤᱧ ᱦᱚᱸ ᱵᱟᱹᱧ ᱞᱟᱹᱭ ᱫᱟᱲᱮᱭᱟᱢ ᱠᱟᱱᱟ ᱵᱮᱥ ᱴᱷᱤᱠ ᱛᱮ᱾ ᱟᱪᱪᱷᱟ, ᱢᱟᱥᱮ ᱪᱮᱫ ᱵᱮᱯᱟᱨᱮᱢ ᱦᱮᱡ ᱮᱱᱟ, ᱢᱟᱥᱮ ᱞᱟᱹᱭ ᱜᱚᱫ ᱢᱮ᱾ ᱢᱤᱫᱴᱟᱝ ᱠᱩᱲᱤ ᱫᱚᱢᱮᱧ ᱠᱩᱥᱤ ᱠᱟᱫᱮᱭᱟᱹᱧ, ᱥᱤᱵᱤᱞ ᱟᱠᱟᱫᱮᱭᱟᱹᱧ, ᱥᱤᱵᱤᱞ ᱪᱟᱠᱷᱟ ᱢᱟ ᱚᱱᱠᱟ ᱵᱟᱹᱧ ᱪᱟᱠᱷᱟ ᱟᱠᱟᱫᱮᱭᱟ, ᱢᱟᱱᱮ ᱢᱚᱱᱮ ᱛᱮ ᱱᱟᱦᱟᱧ ᱥᱤᱵᱤᱞᱟᱭ ᱠᱟᱱᱟ᱾ ᱟᱪᱪᱷᱟ᱾ ᱟᱫᱚ ᱞᱟᱹᱭᱟᱭ ᱢᱟᱧ ᱞᱟᱹᱭᱟᱫᱮ ᱜᱮ ᱛᱟᱦᱮᱱ ᱢᱮ ᱫᱚ, ᱵᱟᱝ ᱫᱚ ᱵᱟᱭ ᱵᱩᱡᱷᱟᱹᱣ ᱞᱮᱫ, ᱵᱟᱝ ᱫᱚ ᱨᱟᱹᱜᱤ ᱛᱮᱜᱮ ᱵᱟᱭ ᱠᱟᱛᱷᱟ ᱵᱩᱡᱷᱟᱹᱣ ᱞᱮᱫ᱾ ᱠᱮᱫ, ᱛᱷᱤᱨᱚᱜ ᱢᱮ᱾ ᱵᱩᱡᱷᱟᱹᱣ ᱠᱮᱫ ᱛᱟᱢᱟᱹᱧ ᱠᱟᱛᱷᱟ, ᱵᱩᱡᱷᱟᱹᱣ ᱠᱮᱫ ᱛᱟᱢᱟᱹᱧ᱾ ᱢᱤᱫᱴᱟᱝ ᱥᱤᱢ ᱥᱟᱺᱰᱤᱢ ᱮᱢᱚᱜᱼᱟ᱾ ᱥᱤᱢ ᱥᱟᱺᱰᱤ? ᱢᱤᱫᱴᱟᱝ ᱥᱤᱢ ᱥᱟᱺᱰᱤ᱾ ᱠᱟᱹᱢᱤ ᱫᱚ ᱮᱠ ᱱᱚᱢᱵᱚᱨ, ᱠᱟᱹᱢᱤ ᱫᱚ ᱥᱟᱸᱜᱮ ᱥᱟᱝ ᱦᱩᱭᱩᱜ ᱛᱟᱢᱟ᱾ ᱢᱟᱱᱮ, ᱭᱟ, ᱥᱤᱢ ᱥᱟᱺᱰᱤ ᱫᱚᱢ ᱪᱤᱠᱟᱹᱭᱟ? ᱭᱟ, ᱢᱟᱱᱛᱟᱨ ᱦᱩᱭᱩᱜᱼᱟ ᱥᱮ, ᱵᱟᱠᱷᱟᱡ ᱠᱟᱹᱢᱤ ᱦᱩᱭᱩᱜᱼᱟ ᱪᱤᱠᱟᱹᱛᱮ? ᱩᱱᱤ ᱠᱩᱲᱤᱴᱟᱜ ᱤᱧ ᱯᱚᱴᱟᱣ ᱫᱚᱨᱠᱟᱨ᱾ ᱴᱷᱤᱠ ᱜᱮᱭᱟ᱾ ᱫᱮᱞᱟ ᱞᱟᱝ᱾ ᱪᱚᱞᱚ ᱞᱟᱝ᱾ ᱮ ᱵᱟᱥᱚᱱᱛᱤ, ᱵᱟᱥᱚᱱᱛᱤ᱾ ᱪᱮᱫ ᱵᱤᱱ ᱦᱚᱦᱚᱭᱮᱜᱼᱟ? ᱟᱫᱚ ᱱᱚᱰᱮᱢ ᱠᱷᱟᱲᱟᱭᱮᱜᱼᱟ ᱵᱟ? ᱦᱳᱭ᱾ ᱦᱮᱸ? ᱦᱳᱭ᱾ ᱟᱫᱚ ᱠᱟᱹᱴᱤᱡ ᱟᱸᱡᱚᱢ ᱢᱮᱥᱮ᱾ ᱪᱮᱫ ᱠᱟᱛᱷᱟ ᱞᱟᱹᱭ ᱵᱤᱱ? ᱦᱮᱸ? ᱱᱩᱭ᱾ ᱢᱟ ᱴᱷᱮᱞᱟᱭ ᱢᱮ, ᱴᱷᱮᱞᱟᱭ ᱢᱮ᱾ ᱢᱟ ᱴᱷᱮᱞᱟᱭ ᱢᱮ᱾ ᱦᱮᱸ᱾ ᱟᱹᱵᱤᱱ ᱠᱷᱟᱹᱛᱤᱨ ᱜᱮ᱾ ᱦᱮᱸ? ᱤᱧ ᱠᱷᱟᱹᱛᱤᱨ? ᱟᱹᱞᱤᱧ ᱠᱷᱟᱹᱛᱤᱨ? ᱪᱮᱫ ᱞᱟᱹᱭ ᱵᱤᱱ ᱞᱚᱜᱚᱱ ᱢᱟ᱾ ᱦᱮᱸ? ᱪᱮᱫ ᱞᱟᱹᱭ ᱵᱤᱱ? ᱟᱫᱚ ᱠᱟᱛᱷᱟ ᱦᱩᱭᱩᱜ ᱠᱟᱱᱟ, ᱱᱩᱠᱩ ᱜᱤᱫᱽᱨᱟᱹ ᱦᱟᱸᱜ ᱠᱚ ᱟᱸᱡᱚᱢᱟ, ᱢᱤᱫ ᱫᱷᱟᱨᱮ ᱧᱚᱜᱚᱜ ᱟᱵᱚᱱ, ᱱᱚᱛᱮ ᱫᱚ, ᱱᱚᱛᱮ, ᱱᱚᱛᱮ᱾ ᱟᱯᱮ ᱠᱷᱮᱲ ᱦᱟᱛᱟᱲ ᱯᱮ ᱦᱟᱸᱜ᱾ ᱟᱯᱮ ᱠᱷᱮᱲ ᱦᱟᱛᱟᱲ ᱯᱮ, ᱱᱚᱛᱮ, ᱱᱚᱛᱮ᱾ ᱠᱟᱛᱷᱟ ᱫᱚ ᱪᱮᱫ, ᱦᱮᱸ? ᱦᱮᱸ᱾ ᱠᱟᱛᱷᱟ ᱫᱚ ᱦᱩᱭᱩᱜ ᱠᱟᱱᱟ, ᱦᱮᱸ᱾ ᱭᱟ, ᱞᱚᱜᱚᱱ ᱧᱮᱞ ᱢᱮ᱾ ᱤᱧᱟᱹᱜ ᱠᱟᱛᱷᱟ ᱞᱟᱹᱭ ᱢᱮ᱾ ᱵᱟᱹᱭ ᱵᱟᱹᱭ ᱛᱮ ᱜᱤᱫᱽᱨᱟᱹ ᱠᱷᱚᱱᱮᱢ ᱢᱟᱨᱟᱝ ᱮᱱᱟ᱾ ᱦᱮᱸ? ᱢᱟᱨᱟᱝ ᱮᱱ ᱛᱟᱭᱚᱢ ᱟᱢ ᱫᱟᱹᱭ ᱛᱟᱠᱚ ᱪᱤᱠᱟᱹᱭᱮᱫᱼᱟ ᱠᱚ ᱱᱤᱛᱚᱜ? ᱦᱮᱸ? ᱡᱟᱶᱟᱭᱮᱱᱟ ᱠᱚ᱾ ᱡᱟᱶᱟᱭᱮᱱᱟ ᱠᱚ᱾ ᱦᱳᱭ᱾ ᱵᱮᱥ, ᱵᱮᱥ ᱠᱟᱛᱷᱟ᱾ ᱡᱟᱶᱟᱭᱮᱱᱟ ᱠᱚ᱾ ᱚᱱᱟ ᱠᱷᱟᱹᱛᱤᱨ ᱢᱤᱫᱴᱟᱝ ᱠᱩᱲᱤ ᱜᱤᱫᱽᱨᱟᱹᱭ ᱢᱟᱨᱟᱝᱚᱜ ᱠᱷᱟᱱ ᱫᱚᱠᱚ ᱡᱟᱶᱟᱭ ᱠᱚᱣᱟ ᱠᱚ, ᱵᱟᱠᱷᱟᱡ ᱟᱠᱚ ᱛᱮᱠᱚ ᱡᱟᱶᱟᱭᱚᱜᱼᱟ᱾ ᱟᱫᱚ ᱟᱢ ᱵᱟᱠᱷᱨᱟ ᱦᱚᱸ ᱡᱟᱶᱟᱭᱤᱧ ᱧᱟᱢ ᱠᱟᱫᱮ ᱫᱚ ᱱᱩᱜᱼᱩ᱾ ᱱᱩᱭ ᱢᱟ ᱤᱱᱟᱹ ᱦᱤᱞᱳᱜ ᱢᱮᱛᱟᱧ ᱠᱟᱱ ᱜᱮ ᱛᱟᱦᱮᱸᱫ᱾ ᱢᱮᱛᱟᱢ ᱠᱟᱱ ᱛᱟᱦᱮᱸᱫ᱾ ᱦᱳᱭ᱾ ᱟᱫᱚ ᱱᱤᱛᱚᱜ ᱟᱹᱰᱤ ᱵᱮᱥᱤᱜ ᱠᱟᱱᱟᱭ᱾ ᱟᱹᱰᱤ ᱵᱮᱥᱤᱜ ᱠᱟᱱᱟᱭ᱾ ᱥᱟᱹᱨᱤ? ᱜᱟᱹᱰᱤ ᱠᱚ ᱢᱮᱱᱟᱜ ᱛᱟᱠᱚᱣᱟ᱾ ᱚᱠᱟ ᱠᱚᱨᱮ ᱯᱟᱞᱮ ᱠᱷᱚᱭᱟ ᱜᱮᱭᱟᱭ᱾ ᱵᱟᱭ ᱠᱷᱚᱭᱟ, ᱜᱟᱹᱰᱤ ᱠᱚ ᱢᱮᱱᱟᱜ ᱛᱟᱠᱚᱣᱟ, ᱯᱩᱭᱥᱟᱹ ᱠᱚ ᱢᱮᱱᱟᱜ ᱛᱟᱠᱚᱣᱟ, ᱴᱟᱠᱟ ᱠᱚ᱾ ᱟᱢ ᱡᱟᱦᱟᱱᱟᱜ ᱞᱟᱹᱰᱩ ᱡᱚᱢ ᱥᱟᱱᱟᱢᱟ, ᱞᱟᱹᱰᱩ ᱠᱚᱭ ᱮᱢᱟᱢᱟᱭ᱾ ᱞᱟᱹᱰᱩ ᱠᱚ ᱢᱮᱱᱟᱜ ᱛᱟᱞᱮᱭᱟ? ᱞᱟᱹᱰᱩ ᱠᱚ ᱢᱮᱱᱟᱜ, ᱫᱚᱠᱟᱱ ᱦᱮᱱᱟᱜ ᱛᱟᱯᱮᱭᱟ ᱵᱟᱝ? ᱟᱫᱚ? ᱥᱟᱹᱨᱤ? ᱞᱟᱹᱰᱩ ᱠᱚ ᱢᱮᱱᱟᱜᱼᱟ, ᱢᱮᱱᱫᱚ ᱫᱚᱠᱟᱱ ᱢᱮᱱᱟᱜ ᱛᱟᱞᱮᱭᱟ ᱟᱫᱚ᱾ ᱯᱩᱨᱟᱹ ᱵᱤᱱ ᱯᱚᱴᱟᱜᱼᱟ᱾ ᱟᱫᱚ? ᱦᱚᱸ, ᱠᱩᱥᱤᱜᱼᱟ᱾ ᱛᱮᱦᱮᱧ ᱠᱷᱚᱡ ᱫᱚ ᱦᱚᱦᱚᱭ ᱢᱮ, "ᱮ ᱤᱧ ᱡᱟᱶᱟᱭ, ᱮ ᱤᱧ ᱡᱟᱶᱟᱭ", ᱦᱚᱲ ᱛᱮ ᱪᱟᱞᱟᱜ ᱠᱟᱱᱟ᱾ ᱚᱠᱟ ᱞᱮᱠᱟᱢ ᱦᱚᱦᱚᱭᱟ? ᱮ ᱤᱧ ᱡᱟᱶᱟᱭ, ᱮ ᱤᱧ ᱡᱟᱶᱟᱭ᱾ ᱤᱧ ᱦᱚᱸ ᱚᱱᱠᱟ ᱜᱤᱧ ᱦᱚᱦᱚ ᱨᱩᱣᱟᱹᱲᱟᱭᱟ᱾ ᱚᱠᱟ ᱞᱮᱠᱟ? ᱪᱮᱫ ᱤᱧ ᱵᱟᱹᱦᱩ, ᱪᱮᱫ ᱤᱧ ᱵᱟᱹᱦᱩ᱾ ᱦᱳᱭ᱾ ᱟᱹᱵᱤᱱ ᱫᱚ ᱛᱮᱦᱮᱧ ᱠᱷᱚᱡ ᱫᱚ ᱯᱚᱴᱟᱯᱩᱴᱤ ᱵᱤᱱ, ᱦᱮᱸ? ᱦᱳᱭ᱾ ᱛᱚ ᱟᱢ ᱨᱮᱵᱮᱱ ᱜᱮᱛᱚ? ᱦᱮᱸ᱾ ᱦᱮᱸ? ᱦᱮᱸ᱾ ᱛᱚ ᱴᱷᱤᱠᱟᱹ ᱠᱮᱜᱼᱟ ᱱᱩᱭ ᱟᱢ ᱡᱟᱶᱟᱭ? ᱦᱮᱸ, ᱤᱧ ᱡᱟᱶᱟᱭ ᱠᱟᱱᱟ, ᱦᱮᱸ᱾ ᱤᱧ ᱫᱚ ᱦᱟᱸᱜ ᱟᱢ ᱵᱟᱹᱦᱩ᱾ ᱪᱮᱫ ᱤᱧ ᱞᱟᱹᱭᱟ? ᱟᱢ ᱡᱮ ᱟᱡ ᱵᱟᱹᱦᱩ᱾ ᱱᱩᱭ ᱠᱟᱱᱟᱭ ᱟᱡ ᱵᱟᱹᱦᱩ᱾ ᱤᱧ ᱵᱟᱹᱦᱩ ᱠᱟᱱᱟᱭ ᱱᱩᱭ᱾ ᱯᱟᱜᱽᱞᱟ ᱪᱟᱵᱟ ᱠᱮᱫᱟ᱾ ᱟᱨ ᱟᱡ ᱡᱟᱶᱟᱭ ᱠᱟᱹᱱᱟᱹᱧ ᱤᱧ ᱫᱚ᱾ ᱦᱚᱸᱧ ᱵᱩᱡᱷᱟᱹᱣ ᱠᱮᱜᱼᱟ, ᱱᱤᱛᱤᱧ ᱵᱩᱡᱷᱟᱹᱣ ᱠᱮᱜᱼᱟ᱾ ᱦᱳᱭ᱾ ᱟᱡ ᱡᱟᱶᱟᱭ ᱠᱟᱱᱟᱢ ᱟᱢ ᱦᱟᱸᱜ᱾ ᱦᱮᱸ᱾ ᱟᱡ ᱵᱟᱹᱦᱩ ᱠᱟᱱᱟᱢ ᱟᱢ ᱦᱟᱸᱜ᱾ ᱭᱟ, ᱤᱧ ᱵᱟᱹᱦᱩ ᱠᱟᱱᱟᱭ ᱟᱡ᱾ ᱦᱳᱭ, ᱦᱳᱭ, ᱦᱳᱭ᱾ ᱱᱩᱭ ᱫᱚ ᱦᱟᱸᱜ ᱵᱟᱹᱦᱩ, ᱦᱮᱸ᱾ ᱦᱳᱭ, ᱤᱧ ᱟᱢ ᱫᱚ ᱡᱟᱶᱟᱭ᱾ ᱤᱧ ᱫᱚ ᱱᱟᱦᱟᱜ ᱟᱡ ᱡᱟᱶᱟᱭ᱾ ᱦᱳᱭ, ᱴᱷᱤᱠ᱾ ᱢᱟᱱᱮ ᱠᱟᱛᱷᱟᱴᱟ ᱫᱚ ᱱᱤᱱᱟᱹᱜ ᱜᱮ, ᱚᱱᱟ ᱜᱮ ᱢᱟᱱᱮ᱾ No, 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 no. ᱡᱟᱞ ᱪᱟᱴᱟᱜ ᱱᱮ ᱠᱤᱨᱤ᱾ ᱵᱟᱵᱟᱨᱮ, ᱵᱟᱹᱦᱩ ᱠᱤᱱ ᱫᱟᱹᱲ ᱵᱟᱹᱜᱤᱭᱟᱜ ᱢᱮ ᱟᱨ ᱦᱮᱡ ᱜᱚᱫ ᱠᱟᱱᱟ ᱤᱧᱤᱡ ᱦᱚᱯᱚᱱ ᱯᱚᱴᱟᱣᱟ᱾ ᱟᱨ ᱢᱤᱫ ᱫᱤᱱ ᱧᱟᱢ ᱛᱤᱧ ᱧᱟᱢ ᱜᱮ ᱢᱮᱱᱟ᱾ ᱱᱚᱣᱟ ᱫᱮᱭᱟ ᱦᱟᱛᱟᱝ ᱡᱩᱫᱤ ᱵᱟᱹᱧ ᱩᱨ ᱯᱚᱴᱟᱜ ᱠᱟᱜ ᱛᱟᱢᱟ, ᱪᱮᱫ ᱞᱮᱠᱟᱢ ᱵᱩᱡᱷᱟᱹᱣᱤᱧ ᱠᱟᱱᱟ? ᱤᱱᱠᱟᱹᱱ ᱫᱚ ᱱᱟᱦᱟᱜ ᱟᱞᱚᱢ ᱵᱷᱟᱹᱵᱤᱧᱟ ᱱᱟᱦᱟᱜ᱾ ᱟᱨ ᱟᱢ ᱵᱤᱴᱤ, ᱟᱢ ᱠᱚᱲᱟ ᱵᱟᱢ ᱧᱟᱢᱮᱫ ᱠᱚᱣᱟ? ᱵᱟᱹᱦᱩᱣᱟᱱ ᱠᱚᱲᱟ ᱥᱟᱞᱟᱜ ᱮᱢ ᱨᱚᱯᱚᱲ ᱠᱟᱱᱟ? ᱵᱟ, ᱛᱤᱱᱟᱹᱜ ᱵᱟᱯᱞᱟ ᱠᱟᱱᱟ ᱵᱟᱲᱟᱭᱟᱢ? ᱤᱧ ᱫᱚ ᱵᱟᱹᱧ ᱵᱟᱲᱟᱭ ᱵᱟᱵᱟ ᱨᱮ ᱛᱟᱦᱮᱸᱫ᱾ ᱯᱩᱨᱟᱹ ᱵᱟᱹᱦᱩ ᱠᱤᱱ ᱫᱟᱹᱲ ᱵᱟᱹᱜᱤ ᱠᱟᱫᱮᱭᱟ ᱟᱨ ᱟᱢ ᱚᱸᱰᱮᱢ ᱡᱟᱶᱟᱭᱚᱜ ᱞᱟᱹᱜᱤᱫ, ᱞᱟᱡᱟᱣ ᱵᱟᱢ ᱵᱩᱡᱷᱟᱹᱣᱮᱫᱼᱟ? ᱪᱚᱞᱚ, ᱚᱲᱟᱜ ᱪᱚᱞᱚ, ᱚᱲᱟᱜ ᱪᱚᱞᱚ᱾ ᱫᱮᱞᱟ ᱦᱤᱡᱩᱜ ᱢᱮ ᱞᱚᱜᱚᱱ᱾ ᱵᱟᱯᱟᱨᱮ, ᱪᱮᱫ ᱢᱟᱲ! ᱴᱤ ᱠᱚᱲᱟ ᱢᱟᱲ ᱫᱚ᱾ ᱵᱟᱯᱟᱨᱮ, ᱪᱮᱫ ᱢᱟᱲ! ᱦᱮᱸᱛᱮ? ᱦᱮᱸᱭᱟ? ᱦᱮᱸ? ᱦᱮᱸᱭᱟ? ᱟᱢ ᱠᱷᱟᱹᱛᱤᱨ ᱛᱮ ᱢᱟᱲᱤᱧ ᱡᱚᱢ ᱠᱮᱜᱼᱟ᱾ ᱤᱧ ᱠᱷᱟᱹᱛᱤᱨ ᱛᱮ ᱢᱟᱲ? ᱟᱢ ᱫᱚ ᱵᱟᱞᱟᱝ ᱟᱲᱟᱜ ᱟᱢᱟ᱾ ᱭᱟ᱾ ᱭᱟ, ᱟᱢ ᱡᱩᱫᱤ, ᱦᱮᱸ? ᱦᱮᱸ᱾ ᱟᱢ ᱡᱩᱫᱤ ᱵᱟᱨᱭᱟ ᱵᱟᱨᱭᱟ ᱵᱟᱹᱦᱩ ᱠᱤᱱ ᱫᱟᱹᱲ ᱵᱟᱹᱜᱤ ᱠᱟᱜ ᱢᱮᱭᱟ, ᱚᱱᱟ ᱠᱟᱛᱷᱟ ᱢᱟ ᱤᱧ ᱢᱟ ᱵᱟᱢ ᱞᱟᱹᱭ ᱠᱟᱣᱫᱤᱧᱟ᱾ ᱟᱪᱪᱷᱟ, ᱤᱧ ᱡᱟᱦᱟᱸ ᱵᱟᱨᱭᱟ ᱵᱟᱨᱭᱟ ᱵᱟᱹᱦᱩ ᱠᱤᱱ ᱫᱟᱹᱲ ᱵᱟᱹᱜᱤᱭᱟᱫ ᱫᱤᱧᱟ, ᱦᱳᱭ᱾ ᱚᱱᱟ ᱠᱟᱛᱷᱟ ᱢᱟ ᱩᱠᱩᱨ ᱟᱢ ᱦᱚᱸ ᱵᱟᱢ ᱠᱩᱞᱤ ᱠᱟᱫᱤᱧᱟ᱾ ᱭᱟ, ᱦᱳᱭ, ᱚᱱᱟ ᱢᱟ ᱥᱟᱹᱨᱤ ᱠᱟᱛᱷᱟ ᱜᱮ᱾ ᱢᱮᱱᱠᱷᱟᱱ ᱤᱧ ᱫᱚ ᱵᱩᱡᱷᱟᱹᱣ, ᱤᱧ ᱫᱚ ᱩᱱᱠᱩ ᱦᱚᱲᱤᱧ ᱡᱚᱲᱮᱫ ᱠᱚᱣᱟ, ᱡᱟᱦᱟᱸᱭ ᱦᱚᱲ ᱵᱩᱡᱷᱟᱹᱣ, ᱦᱮᱸ᱾ ᱡᱟᱦᱟᱸᱭ ᱦᱚᱲ ᱠᱚ ᱰᱟᱺᱜᱩᱣᱟᱹ ᱜᱮᱭᱟ, ᱢᱮᱱᱫᱚ ᱡᱟᱦᱟᱸᱭ ᱠᱚᱲᱟ ᱠᱚ ᱰᱟᱺᱜᱩᱣᱟᱹ ᱜᱮᱭᱟ, ᱚ ᱦᱚᱸ᱾ ᱟᱨ ᱵᱟᱝ ᱰᱟᱺᱜᱩᱣᱟᱹ ᱠᱚᱲᱟ ᱰᱟᱺᱜᱩᱣᱟᱹ ᱠᱩᱲᱤᱭᱟᱜ ᱠᱟᱛᱷᱟ ᱜᱮ ᱤᱧ ᱫᱩᱧ ᱥᱟᱞᱟ ᱜᱚᱴᱟᱭᱮᱫᱼᱟ᱾ ᱢᱮᱱᱠᱷᱟᱱ ᱟᱢ ᱞᱮᱠᱟᱱ ᱰᱚᱵᱚᱞ ᱥᱤᱢ ᱨᱤᱡᱮᱠᱴ ᱵᱟᱞᱟ ᱫᱚ ᱵᱟᱹᱧ ᱥᱟᱞᱟ ᱜᱚᱴᱟᱭᱮᱫ ᱠᱚᱣᱟ᱾ ᱟᱨ ᱟᱢ ᱫᱚ ᱱᱚᱰᱮ ᱰᱚᱵᱚᱞ ᱥᱤᱢ ᱨᱤᱡᱮᱠᱴ ᱠᱟᱛᱮ ᱟᱨᱦᱚᱸ ᱥᱤᱢ ᱟᱠᱴᱤᱵᱷᱮᱴ ᱥᱟᱱᱟᱭᱮᱫ ᱢᱮᱭᱟ᱾ ᱪᱤᱠᱟᱹᱛᱮ ᱜᱟᱱᱚᱜᱼᱟ? ᱨᱟᱹᱯᱩᱫ ᱢᱳᱵᱟᱭᱤᱞᱮᱢ ᱥᱟᱨᱟᱣ ᱞᱮᱠᱷᱟᱱ ᱵᱟᱝ ᱰᱷᱟᱹᱣᱜᱼᱟ? ᱭᱟ, ᱚᱱᱟ ᱫᱚ ᱴᱷᱤᱠ ᱠᱟᱛᱷᱟ ᱜᱮ ᱫᱚ᱾ ᱦᱮᱸ᱾ ᱮᱠᱷᱟᱱ ᱱᱤᱛᱚᱜ ᱢᱟ ᱛᱚ ᱤᱧ ᱴᱷᱮᱱ ᱢᱟ ᱵᱟᱹᱦᱩ ᱢᱟ ᱵᱟᱹᱪᱩᱜ ᱠᱚᱣᱟ ᱥᱮ? ᱵᱟᱹᱱᱩᱜ ᱠᱤᱱᱟ᱾ ᱛᱟ ᱢᱟᱱᱮ ᱤᱧ ᱢᱟ ᱠᱟᱹᱴᱤᱡ ᱰᱟᱺᱜᱩᱣᱟᱹ ᱜᱮᱭᱟ ᱥᱮ ᱱᱤᱛ ᱢᱟ᱾ ᱛᱚᱵᱮ ᱫᱚ ᱩᱱᱤ ᱡᱮ ᱵᱩᱲᱦᱤ, ᱦᱮᱸ, ᱦᱮᱸ᱾ ᱩᱱᱤ ᱠᱩᱲᱤ ᱟᱡ ᱟᱭᱳ, ᱦᱮᱸ᱾ ᱛᱚᱵᱮ ᱫᱚ ᱪᱮᱫᱟᱜ ᱮ ᱮᱜᱮᱨᱮᱫ ᱛᱟᱦᱮᱸᱜ ᱟᱭ ᱚᱱᱠᱟ ᱫᱚ? ᱮᱭᱟ, ᱩᱱᱤ ᱫᱚ ᱵᱩᱰᱷᱤ ᱮᱨᱟ ᱦᱚᱲ ᱠᱟᱱᱟ, ᱵᱩᱡᱷᱟᱹᱣᱮᱫ ᱟᱢ ᱥᱮ? ᱩᱱᱤ ᱫᱚ ᱵᱩᱰᱷᱤ ᱮᱨᱟ ᱦᱚᱲ ᱠᱟᱱᱟᱭ᱾ ᱛᱟᱨᱯᱚᱨᱮ ᱢᱤᱫᱴᱟᱝ ᱡᱤᱱᱤᱥ ᱧᱮᱞ ᱢᱮ, ᱦᱮᱞᱟ᱾ ᱟᱪᱪᱷᱟ᱾ ᱡᱤᱱᱤᱥ ᱧᱮᱞ ᱢᱮ᱾ ᱦᱮᱸ᱾ ᱤᱧ ᱫᱚ ᱵᱟᱹᱦᱩᱧ ᱟᱹᱜᱩ ᱞᱮᱫ ᱠᱤᱱᱟ᱾ ᱟᱪᱪᱷᱟ᱾ ᱢᱤᱫᱴᱟᱝ ᱵᱟᱹᱦᱩᱧ ᱟᱹᱜᱩ ᱞᱮᱫᱮᱭᱟ ᱯᱩᱭᱞᱩ᱾ ᱦᱮᱸ᱾ ᱩᱱᱤ ᱫᱟᱹᱲ ᱵᱟᱹᱜᱤᱭᱟᱫᱤᱧᱟ ᱱᱚᱣᱟ ᱠᱷᱟᱹᱛᱤᱨ᱾ ᱪᱮᱫ ᱠᱷᱟᱹᱛᱤᱨ? ᱟᱹᱭᱩᱵ ᱛᱚᱨᱟ ᱨᱤᱧ ᱜᱤᱛᱤᱡᱼᱟ, ᱦᱮᱸ᱾ ᱥᱮᱛᱟᱜ ᱩᱛᱟᱹᱨ ᱨᱤᱧ ᱮᱵᱷᱮᱱᱟ᱾ ᱚᱱᱠᱟ ᱠᱟᱛᱷᱟ? ᱦᱮᱸ᱾ ᱚᱦᱚ᱾ ᱱᱚᱜᱼᱚ ᱱᱚᱣᱟ ᱜᱩᱬᱚ ᱢᱤᱫᱴᱟᱝ ᱠᱷᱟᱨᱟᱯ ᱜᱩᱬᱚ ᱠᱷᱟᱹᱛᱤᱨ ᱛᱮ, ᱦᱮᱸ᱾ ᱚᱱᱠᱟ ᱢᱟ ᱤᱧ ᱢᱟ ᱵᱮᱥ ᱜᱮ ᱱᱟᱦᱟᱧ ᱵᱷᱟᱹᱵᱤᱭᱟ᱾ ᱟᱪᱪᱷᱟ, ᱟᱪᱪᱷᱟ᱾ ᱛᱚᱵᱮ ᱫᱚ ᱰᱤᱭᱩᱴᱤ ᱴᱟᱭᱤᱢ ᱨᱮᱫᱚ ᱵᱟᱢ ᱰᱤᱭᱩᱴᱤ ᱛᱟᱦᱮᱸᱫ? ᱵᱟᱝ ᱜᱮ, ᱵᱟᱝ ᱜᱮ, ᱵᱟᱝ ᱜᱮ᱾ ᱢᱟᱱᱮ ᱧᱤᱫᱟᱹ ᱟᱨ ᱪᱮᱫ ᱮᱢ ᱰᱤᱭᱩᱴᱤᱭᱟ ᱞᱟᱹᱭ ᱢᱮ? ᱧᱤᱫᱟᱹ ᱪᱮᱫ ᱮᱢ ᱰᱤᱭᱩᱴᱤᱭᱟ? ᱴᱷᱤᱠ, ᱚᱱᱟ ᱠᱷᱟᱹᱛᱤᱨ ᱛᱮ ᱤᱧ ᱟᱹᱭᱩᱵ ᱤᱧ ᱜᱤᱛᱤᱡᱟ, ᱥᱮᱛᱟᱜ ᱤᱧ ᱮᱵᱷᱮᱱᱟ, ᱚᱥᱩᱵᱤᱫᱷᱟ ᱵᱟᱝᱟ᱾ ᱚᱦᱚ, ᱢᱮᱱᱫᱚ ᱴᱷᱤᱠ ᱚᱠᱛᱚ ᱨᱮᱫᱚ ᱯᱩᱨᱟᱹᱢ ᱥᱟᱸᱰᱟᱝ ᱠᱚᱜᱼᱟ᱾ ᱟᱪᱪᱷᱟ, ᱫᱚᱥᱟᱨ ᱵᱟᱹᱦᱩ ᱛᱚᱵᱮ ᱪᱤᱠᱟᱹᱛᱮ ᱵᱟᱹᱜᱤᱭᱟ? ᱟᱨ ᱫᱚᱥᱟᱨ ᱵᱟᱹᱦᱩᱣᱟᱜ ᱠᱟᱛᱷᱟ ᱪᱮᱫ ᱤᱧ ᱞᱟᱹᱭ ᱟᱢᱟ? ᱢᱤᱫᱴᱟᱝ ᱤᱧᱟᱹᱜ ᱟᱹᱰᱤ ᱢᱟᱨᱟᱝ ᱵᱮᱢᱟᱨ ᱢᱮᱱᱟᱜᱼᱟ, ᱚᱱᱟ ᱠᱷᱟᱹᱛᱤᱨ᱾ ᱪᱮᱫ ᱵᱮᱢᱟᱨ ᱢᱟᱥᱮ? ᱵᱮᱢᱟᱨ ᱢᱮᱱ ᱫᱚ ᱥᱮᱛᱟᱜ ᱠᱷᱚᱱᱟᱜ ᱛᱟᱨᱟᱥᱤᱧ ᱫᱷᱟᱹᱵᱤᱡ ᱫᱚ ᱱᱚᱜᱼᱚᱭ ᱯᱩᱨᱟᱹ ᱯᱷᱤᱴᱯᱷᱟᱴ ᱜᱮ ᱱᱚᱜᱼᱚᱭ᱾ ᱵᱮᱥ ᱜᱮ᱾ ᱯᱩᱨᱟᱹ ᱦᱤᱨᱳ, ᱵᱩᱡᱷᱟᱹᱣ ᱥᱮ? ᱛᱟᱨᱟᱥᱤᱧ ᱠᱷᱚᱱ ᱟᱹᱭᱩᱵ ᱛᱮᱜᱮ ᱤᱧ ᱫᱚ ᱛᱟᱞᱟᱝ ᱤᱧ ᱵᱩᱞᱩᱜᱼᱟ᱾ ᱟᱡ ᱛᱮᱜᱮ? ᱟᱡ ᱛᱮᱜᱮᱧ ᱵᱩᱞᱩᱜᱼᱟ᱾ ᱦᱟᱺᱰᱤ, ᱯᱟᱹᱣᱨᱟᱹ, ᱯᱟᱱ, ᱫᱚᱠᱛᱟ, ᱜᱩᱴᱠᱟ, ᱠᱷᱩᱭᱱᱤ, ᱟᱨ ᱪᱮᱫ ᱭᱟ ᱜᱟᱸᱡᱟ᱾ ᱚᱱᱟ ᱠᱚᱫᱚ ᱪᱮᱫ ᱦᱚᱸ ᱵᱟᱹᱧ ᱪᱟᱹᱞᱩᱭᱟ᱾ ᱟᱪᱪᱷᱟ, ᱟᱪᱪᱷᱟ᱾ ᱢᱮᱱᱠᱷᱟᱱᱤᱧ ᱵᱩᱞᱩᱜᱼᱟ᱾ ᱵᱩᱞᱩᱜ ᱜᱮᱭᱟ᱾ ᱱᱚᱜᱼᱚ ᱱᱟ ᱜᱩᱱ ᱠᱷᱟᱹᱛᱤᱨ ᱛᱮ ᱩᱱᱤ ᱦᱚᱸ ᱵᱟᱹᱜᱤᱭᱟᱫᱤᱧᱟ᱾ ᱚᱦᱚ, ᱚᱱᱠᱟ ᱢᱩᱪᱟᱹᱫ ᱨᱤᱧ ᱵᱷᱟᱹᱵᱤ ᱠᱮᱜᱼᱟ, ᱱᱩᱠᱤᱱ ᱜᱮ ᱥᱮ ᱠᱤᱱ ᱵᱟᱹᱜᱤᱭᱟᱫᱤᱧᱟ, ᱤᱧ ᱫᱚᱧ ᱰᱟᱺᱜᱩᱣᱟᱹ ᱜᱮᱭᱟ᱾ ᱰᱟᱺᱜᱩᱣᱟᱹᱢ ᱵᱷᱟᱹᱵᱤᱭᱮᱱᱟ? ᱰᱟᱺᱜᱩᱣᱟᱹ ᱵᱷᱟᱹᱵᱤᱭᱮᱱᱟᱹᱧ ᱟᱨ ᱱᱚᱜᱼᱚᱭ ᱰᱟᱺᱜᱩᱣᱟᱹ ᱜᱮ, ᱚᱱᱟ ᱠᱷᱟᱹᱛᱤᱨ ᱟᱢ ᱴᱷᱮᱱᱤᱧ ᱪᱟᱞᱟᱣ ᱞᱮᱱᱟ᱾ ᱚᱦᱚ, ᱟᱢ ᱫᱚ ᱢᱚᱱᱮ ᱢᱚᱱᱮ ᱛᱮ ᱛᱚᱵᱮ ᱢᱟᱱᱮ ᱰᱟᱺᱜᱩᱣᱟᱹᱢ ᱵᱷᱟᱹᱵᱤᱜ ᱠᱟᱱᱟ? ᱤᱧ ᱱᱤᱛᱚᱜ ᱤᱧ ᱰᱟᱺᱜᱩᱣᱟᱹ ᱜᱮᱭᱟ᱾ ᱯᱩᱨᱟᱹ ᱰᱟᱺᱜᱩᱣᱟᱹ᱾ ᱛᱚᱵᱮ ᱠᱟᱛᱷᱟᱴᱟ ᱱᱚᱝᱠᱟ ᱠᱟᱱᱟ, ᱟᱢ ᱡᱟᱦᱟᱸ ᱞᱮᱠᱟᱢ ᱞᱟᱹᱭᱮᱜᱼᱟ ᱰᱟᱺᱜᱩᱣᱟᱹᱢ ᱵᱷᱟᱹᱵᱤᱜ ᱠᱟᱱᱟ, ᱢᱮᱱᱫᱚ ᱠᱟᱛᱷᱟᱴᱟ ᱫᱚ ᱱᱚᱝᱠᱟ, ᱦᱮᱸ᱾ ᱢᱚᱬᱮ ᱢᱚᱠᱟ ᱡᱟᱞᱟᱢ ᱨᱮ, ᱦᱮᱸ᱾ ᱛᱩᱨᱩᱭ ᱢᱚᱠᱟ ᱚᱲᱮᱡ᱾